ᱡᱚᱦᱟᱨ ᱜᱮ ᱛᱚᱵᱮ᱾ ᱛᱮᱦᱮᱧᱟᱜ ᱟᱨ ᱢᱤᱫᱴᱟᱝ ᱵᱞᱚᱜ ᱨᱮ᱾ ᱛᱮᱦᱮᱧ ᱱᱟᱜ ᱛᱟᱵᱚᱱ ᱦᱩᱭᱩᱜ ᱠᱟᱱᱟ 29 ᱛᱟᱹᱨᱤᱠᱷ, 29/1/2023, ᱨᱳᱵᱵᱟᱨ ᱫᱤᱱ ᱠᱟᱱᱟ ᱱᱟᱜ, ᱥᱟᱱᱰᱮ ᱠᱟᱱᱟ᱾ ᱟᱨ ᱫᱮᱞᱟ ᱵᱚᱱ ᱱᱤᱛᱚᱜ ᱫᱚ ᱜᱩᱨᱩᱡᱚᱝᱜᱚ ᱯᱷᱟᱭᱱᱟᱞ ᱠᱷᱮᱞ ᱧᱮᱞ ᱱᱟᱦᱟᱜ ᱛᱟᱵᱚᱱ᱾ ᱛᱮᱦᱮᱧ ᱯᱩᱨᱟᱹ ᱠᱚ ᱯᱷᱟᱭᱱᱟᱞᱮᱜᱼᱟ ᱠᱚ, ᱥᱤᱢ ᱛᱩᱯᱩᱫ ᱠᱚ ᱡᱚᱛᱚᱣᱟᱜ ᱢᱮᱱᱟᱜ ᱟᱠᱟᱫᱼᱟ, ᱥᱤᱢ ᱛᱩᱯᱩᱫ ᱟᱨ ᱥᱯᱳᱨᱴ ᱠᱚ ᱢᱮᱱᱟᱜᱼᱟ ᱛᱮᱦᱮᱧ᱾ ᱟᱨ ᱫᱮᱞᱟ ᱵᱚᱱ ᱦᱟᱸᱰᱮ ᱵᱚᱞ ᱮᱱᱮᱡ ᱱᱟᱦᱟᱜ ᱛᱟᱵᱚᱱ ᱤᱧ ᱫᱮᱠᱷᱟᱣ ᱟᱵᱚᱱᱟ ᱥᱟᱱᱟᱢ ᱠᱚᱜᱮ᱾ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱞᱚᱜ ᱠᱚ ᱛᱟᱵᱚᱱ ᱚᱠᱚᱭ ᱠᱚᱯᱮ ᱧᱮᱞᱮᱫ ᱠᱷᱟᱱ, ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱠᱟᱜ ᱯᱮ ᱛᱟᱵᱚᱱ, ᱟᱨ ᱞᱟᱥᱴ ᱨᱮ ᱵᱮᱞ ᱟᱭᱠᱚᱱ ᱛᱟᱵᱚᱱ ᱫᱟᱵᱟᱣ ᱠᱟᱜ ᱯᱮ᱾ ᱢᱟ ᱛᱚᱵᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱫᱮᱞᱟ ᱵᱚ ᱦᱟᱸᱰᱮ ᱱᱟᱦᱟᱜ ᱛᱟᱵᱚᱱ ᱤᱧ ᱫᱮᱠᱷᱟᱣ ᱵᱚᱱᱟ, ᱱᱚᱣᱟ ᱵᱞᱚᱜ ᱨᱮ ᱠᱚᱱᱴᱤᱱᱤᱭᱩ ᱛᱟᱵᱚᱱ ᱛᱟᱦᱮᱱ ᱯᱮ᱾ ᱦᱟᱸᱰᱮᱧ ᱥᱮᱴᱮᱨ ᱞᱮᱱᱠᱷᱟᱱ ᱱᱟᱦᱟᱜ ᱛᱟᱵᱚᱱ ᱫᱮᱠᱷᱟᱣ ᱵᱚᱱᱟ᱾ ᱢᱟ ᱛᱚᱵᱮ ᱡᱚᱦᱟᱨ ᱜᱮ᱾ ᱢᱟ ᱛᱚᱵᱮ ᱱᱚᱜᱼᱚᱭ ᱱᱟᱦᱟᱜ ᱵᱚ ᱥᱮᱴᱮᱨ ᱩᱛᱟᱹᱨ ᱟᱠᱟᱱᱟ ᱵᱚᱞ ᱮᱱᱮᱡ ᱯᱚᱲᱤᱭᱟ ᱛᱮ᱾ ᱟᱨ ᱱᱚᱜᱼᱚ ᱱᱩᱱᱟᱹᱜ ᱯᱩᱨᱟᱹ ᱠᱚ ᱢᱚᱴᱚᱨ ᱥᱟᱭᱠᱮᱞ ᱠᱚ ᱫᱚᱦᱚ ᱯᱮᱨᱮᱡ ᱟᱠᱟᱫ ᱠᱚ᱾ ᱟᱨ ᱫᱮᱞᱟ ᱵᱚ ᱵᱚᱞ ᱮᱱᱮᱡ ᱛᱟᱵᱚᱱᱤᱧ ᱫᱮᱠᱷᱟᱣ ᱟᱵᱚᱱ ᱠᱟᱱᱟ᱾ ᱟᱨ ᱛᱤᱱᱟᱹᱜ ᱥᱟᱸᱜᱮ ᱛᱮᱦᱮᱧ ᱫᱚᱠᱚ ᱡᱟᱣᱨᱟ ᱟᱠᱟᱱᱟ ᱠᱚ, ᱚᱱᱟ ᱠᱚ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ᱟᱨ ᱛᱮᱦᱮᱧ ᱫᱚ ᱯᱷᱟᱭᱱᱟᱞ ᱫᱚ ᱱᱟᱦᱟᱜ ᱛᱟᱵᱚᱱ ᱵᱟᱝ ᱠᱟᱱᱟ᱾ ᱟᱹᱞᱤᱧ ᱫᱚ ᱮᱱᱟ ᱫᱚᱞᱤᱧ ᱵᱷᱟᱹᱵᱤ ᱞᱮᱫᱼᱟ ᱵᱟᱝᱟ ᱛᱮᱦᱮᱧ ᱜᱮ ᱱᱟᱦᱟᱜ ᱯᱷᱟᱭᱱᱟᱞ ᱫᱚ, ᱠᱤᱱᱛᱩ ᱛᱮᱦᱮᱧ ᱫᱚ ᱯᱷᱟᱭᱱᱟᱞ ᱫᱚ ᱵᱟᱝ ᱠᱟᱱᱟ, ᱜᱟᱯᱟ ᱱᱟᱦᱟᱜ ᱛᱟᱵᱚᱱ ᱥᱳᱢᱵᱟᱨ ᱦᱤᱞᱳᱜ 30 ᱛᱟᱹᱨᱤᱠᱷ ᱱᱟᱦᱟᱜ ᱛᱟᱵᱚᱱ ᱯᱷᱟᱭᱱᱟᱞ ᱫᱚ ᱢᱮᱱᱟᱜ ᱟᱠᱟᱫᱼᱟ᱾ ᱫᱮᱞᱟ ᱛᱚᱵᱮ ᱛᱤᱱᱟᱹᱜ ᱥᱟᱸᱜᱮ ᱠᱚ ᱡᱟᱣᱨᱟ ᱟᱠᱟᱱᱟ ᱠᱚ ᱟᱨ ᱪᱮᱫ ᱞᱮᱠᱟ ᱚᱠᱟ ᱠᱚᱨᱮᱱ ᱠᱚ ᱮᱱᱮᱡ ᱠᱟᱱᱟ ᱠᱚ, ᱥᱮᱢᱤ ᱯᱷᱟᱭᱱᱟᱞ ᱱᱟᱦᱟᱜ ᱛᱟᱵᱚᱱ ᱫᱮᱠᱷᱟᱣ ᱟᱵᱚ᱾ ᱯᱩᱱᱚᱨᱵᱟᱨ ᱩᱫᱤᱭᱚᱢᱟᱱ ᱠᱷᱤᱞᱟᱲᱤ ᱵᱮᱥᱤᱨ ᱵᱷᱟᱜᱽ ଯାହା ଫଳରେ ଗୋଲ କରିବା ଉଦ୍ଦେଶ୍ୟରେ ରହିଛି, କିନ୍ତୁ ନା ଠିକ ଭାବରେ ଗୁରୁତ୍ୱ କରିପାରେ ନାହିଁ। ବର୍ତ୍ତମାନ ବିପଦ ଆଶଙ୍କା ରହିପାରେ। କିନ୍ତୁ ନା ଗୋଲ। ᱢᱟ ᱛᱚᱵᱮ, ᱱᱚᱣᱟ ᱛᱟᱵᱚᱱ ᱫᱮᱠᱷᱟᱣ ᱟᱵᱚᱱ ᱠᱟᱱᱟ᱾ ᱱᱚᱜᱼᱚ ᱱᱚᱝᱠᱟᱛᱮ᱾ ᱱᱚᱜᱼᱚ ᱱᱚᱝᱠᱟ ᱛᱟᱵᱚᱱ᱾ ᱱᱚᱜᱼᱚ ᱱᱚᱝᱠᱟᱛᱮ᱾ ᱤᱭᱟᱹ ᱠᱟᱛᱮ᱾ ᱟᱨ ᱞᱟᱭᱤᱠ᱾ ᱢᱟᱭᱤᱠ ᱱᱟᱦᱟᱜ ᱛᱟᱵᱚᱱ ᱦᱟᱸᱜ ᱠᱚᱢᱡᱳᱨ ᱧᱚᱜ ᱜᱮᱭᱟ, ᱟᱫᱚ ᱚᱱᱠᱟᱛᱮ ᱛᱤᱱᱟᱹᱜ ᱡᱳᱨ ᱠᱚ ᱡᱟᱣᱨᱟ ᱟᱠᱟᱱᱟ ᱦᱚᱯᱚᱱ ᱟᱨ ᱯᱟᱱᱤᱯᱩᱨᱤ᱾ ᱟᱨ ᱱᱤᱛᱚᱜ ᱦᱟᱸᱜ ᱵᱚᱞ ᱠᱷᱮᱞ ᱥᱮᱫ ᱱᱟᱦᱟᱜ ᱛᱟᱵᱚᱱ ᱦᱟᱸᱜ ᱫᱮᱠᱷᱟᱣ ᱟᱵᱚᱱᱟ᱾ ᱟᱨ ᱱᱚᱰᱮ ᱫᱚ ᱪᱟᱴ ᱱᱟᱦᱟᱜ ᱛᱟᱵᱚᱱ ᱢᱮᱱᱟᱜᱼᱟ᱾ ᱟᱨ ᱱᱚᱜᱼᱚᱭ ᱵᱚᱞ ᱮᱱᱮᱡ ᱛᱟᱵᱚᱱ ᱤᱧ ᱫᱮᱠᱷᱟᱣ ᱟᱵᱚᱱ ᱱᱟᱦᱟᱜ ᱱᱤᱛᱚᱜ᱾ ᱯᱩᱨᱟᱹ ᱫᱷᱩᱢᱫᱷᱟᱢ ᱨᱮ ᱱᱟᱦᱟᱜ ᱪᱟᱹᱞᱩ ᱟᱠᱟᱱᱟ᱾ ᱟᱨ ᱱᱤᱛᱚᱜ ᱜᱚᱦᱚᱲᱤ ᱱᱟᱦᱟᱜ ᱵᱟᱹᱭ ᱵᱟᱹᱭ ᱛᱮ ᱡᱳᱨ ᱤᱫᱤᱜ ᱠᱟᱱᱟ᱾ ᱯᱩᱨᱟᱹ ᱛᱮᱦᱮᱧ ᱜᱮ ᱯᱷᱟᱭᱱᱟᱞᱚᱜ ᱠᱟᱱ ᱞᱮᱠᱟ ᱱᱟᱦᱟᱜ ᱛᱟᱵᱚᱱ ᱱᱟᱦᱟᱜ ᱵᱩᱡᱷᱟᱹᱣ ᱤᱫᱤᱜ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱡᱳᱨ ᱠᱚ ᱡᱟᱣᱨᱟ ᱟᱠᱟᱱᱟ ᱠᱚ᱾ ମହାବୀର ସୁଭାଷ ଦେହୁରୀ ସୁନ୍ଦର ᱯᱩᱨᱤᱱ ᱫᱮᱦᱩᱨᱤ ᱛᱮᱨᱮ ᱮᱥᱮ ᱥᱩᱱᱫᱚᱨ ᱯᱟᱥ ᱛᱟᱭ ᱩᱥᱩᱞ ᱞᱮᱠᱟᱱ ᱥᱟᱵᱮᱱ ᱪᱮᱫᱟᱜ ᱠᱤᱱ ᱪᱤᱠᱟᱹᱭ ᱠᱟᱱᱟ? ᱠᱤᱪᱷᱩ ᱞᱟᱭᱤᱱ ᱠᱚᱨᱮ ᱛᱟᱭ ᱞᱮᱱᱮ ᱠᱤᱱᱛᱩ ᱢᱤᱥ ᱯᱟᱥ ᱛᱟᱭ ᱞᱮᱱᱮ᱾ ᱢᱟᱦᱟᱵᱤᱨ ᱨᱮᱱᱟᱜ ᱚᱱᱠᱟ ᱜᱮ ᱟᱨ ᱵᱟᱭ ᱞᱮᱱᱮ ᱠᱳᱥᱤᱥ ᱠᱤᱱᱛᱩ ᱠᱟᱨᱮ ᱯᱷᱤᱨ ᱵᱟᱵᱨᱮ ᱱᱤᱡᱮ ᱠᱟᱴᱟᱨᱮ ᱠᱟᱜᱤᱱ ᱵᱟᱵᱩ ᱢᱟᱱᱥ ᱠᱟᱜᱤᱱᱤ ᱩᱫᱩᱜ ᱫᱟᱲᱮ ᱠᱟᱱᱟ ᱯᱚᱨᱮ ᱢᱤᱥ ᱛᱟᱭ ᱞᱮᱱᱮ᱾ ᱟᱹᱞᱤᱧ ᱞᱤᱧ ᱪᱤᱨᱜᱟᱹᱞ ᱠᱟᱱᱟ ᱢᱮᱱ, ᱵᱚᱞ ᱨᱮᱭᱟᱜ ᱵᱮᱥᱤ ᱪᱤ ᱜᱚᱲᱟ ᱨᱮᱭᱟᱜ ᱵᱮᱥᱤ? ᱢᱮᱱᱛᱮ ᱟᱫᱚ ᱟᱵᱚ ᱱᱤᱡᱮ ᱜᱚᱲᱟ ᱛᱟᱞᱟ ᱨᱮ ᱥᱮᱱᱴᱟᱨ ᱞᱟᱭᱤᱱ ᱯᱟᱠᱟ ᱯᱟᱠᱤ ᱠᱚᱨᱮ ᱡᱚᱭᱚᱱᱛ ᱰᱟᱹᱦᱤ ᱠᱚᱨᱮ ᱵᱟᱞᱟ ᱩᱫᱮ ᱵᱟᱝ ᱠᱷᱮᱞᱟᱲᱤ ᱟᱨ ᱯᱟᱹᱰᱤ ᱞᱟᱜᱟᱨ ᱠᱳᱥᱤᱥ ᱪᱟᱵᱮ ᱨᱮ ᱪᱮᱫᱟᱜ ᱪᱤᱠᱟᱹ ᱯᱨᱟᱭ ᱥᱮ ᱪᱚᱞᱚ ᱵᱟᱵᱟ ᱢᱟᱨ ᱥᱮ ᱪᱮᱫᱟᱜ ᱪᱤᱠᱟᱹ ᱟᱨ ᱱᱚᱜᱼᱚ ᱱᱚᱛᱮ ᱥᱟᱭᱤᱰ ᱢᱮᱱᱟᱜ ᱛᱟᱵᱚᱱᱟ, ᱤᱧ ᱫᱮᱠᱷᱟᱣ ᱵᱚᱱᱟ᱾ ᱚᱱᱟᱛᱮ ᱧᱮᱞ ᱫᱟᱲᱮᱭᱟᱜ ᱠᱟᱱᱟ ᱥᱟᱱᱟᱢ ᱠᱚᱜᱮ᱾